ᱥᱟᱱᱛᱟᱞᱤ NET SET, WB TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱡᱟᱦᱟᱸ ᱵᱚᱱ ᱜᱟᱞᱢᱟᱨᱟᱜ ᱛᱮ ᱡᱩᱨᱤ ᱜᱟᱛᱮ ᱜᱟᱭᱟᱱ ᱨᱮᱱᱟᱜ ᱟᱠᱷᱲᱟ ᱱᱟᱢᱵᱟᱨ ᱛᱮᱦᱮᱧ ᱫᱚᱵᱚᱱ ᱜᱟᱞᱢᱟᱨᱟᱜᱼᱟ 45᱾ ᱛᱚ ᱟᱵᱚ ᱵᱚᱱ ᱵᱟᱰᱟᱭᱟ ᱡᱮ ᱡᱩᱨᱤ ᱜᱟᱛᱮ ᱜᱟᱭᱟᱱ ᱫᱚ ᱢᱚᱴᱟᱢᱩᱴᱤ 80 ᱜᱚᱴᱟᱝ ᱟᱠᱷᱲᱟ ᱢᱮᱱᱟᱜ ᱟᱠᱟᱫᱟ᱾ ᱛᱚ ᱱᱚᱣᱟ 80 ᱜᱚᱴᱟᱝ ᱟᱠᱷᱲᱟ ᱢᱩᱫᱽᱨᱮ ᱱᱚᱣᱟ ᱡᱮ ᱪᱟᱞᱟᱜ ᱠᱟᱱᱟ 45 ᱱᱟᱢᱵᱟᱨ ᱟᱠᱷᱲᱟ᱾ ᱛᱚ ᱢᱤᱫ ᱵᱟᱨ ᱦᱚᱲ ᱯᱮ ᱞᱟᱹᱭᱮᱫ ᱛᱟᱵᱚᱱᱟ ᱡᱮ ᱡᱩᱨᱤ ᱜᱟᱛᱮ ᱜᱟᱭᱟᱱ ᱨᱮᱱᱟᱜ ᱡᱟᱦᱟᱸ ᱫᱚ ᱥᱟᱨ ᱠᱟᱛᱷᱟ ᱢᱮᱱᱫᱚ ᱦᱩᱰᱤᱧ ᱢᱟᱪᱷᱟᱛᱮ ᱱᱚᱣᱟ ᱨᱮᱱᱟᱜ ᱜᱟᱞᱚᱪ᱾ ᱛᱚ ᱱᱚᱰᱮ ᱢᱤᱫᱴᱟᱝ ᱠᱟᱛᱷᱟᱧ ᱞᱟᱹᱭᱟ᱾ ᱛᱚ ᱡᱩᱫᱤ ᱟᱯᱮ ᱱᱚᱣᱟ ᱡᱩᱨᱤ ᱜᱟᱛᱮ ᱜᱟᱭᱟᱱ ᱯᱩᱨᱟᱹ ᱯᱮ ᱯᱟᱲᱦᱟᱣ ᱟᱠᱟᱫᱟ, ᱮᱸᱰᱮᱠᱷᱟᱱ ᱫᱚ ᱴᱷᱤᱠ ᱜᱮᱯᱮ ᱢᱮᱱᱮᱫ ᱠᱟᱱᱟ ᱡᱮ ᱠᱷᱟᱴᱚ ᱢᱟᱪᱷᱟᱛᱮ ᱢᱤᱫᱴᱟᱝ ᱡᱟᱦᱟᱸ ᱫᱚ ᱥᱚᱞᱤᱭᱩᱥᱚᱱ ᱞᱮᱠᱟᱛᱮ ᱢᱮᱱ ᱫᱚ ᱞᱟᱹᱭ ᱜᱟᱱᱚᱜᱼᱟ ᱡᱮ, ᱥᱮ ᱱᱳᱴᱥ ᱞᱮᱠᱟᱛᱮ ᱯᱮ ᱢᱮᱱ ᱦᱚᱪᱚᱭᱮᱫ ᱠᱟᱱᱟ᱾ ᱛᱚ ᱤᱧ ᱫᱩᱧ ᱢᱮᱱᱟ ᱡᱮ ᱱᱚᱣᱟ ᱡᱩᱨᱤ ᱜᱟᱛᱮ ᱜᱟᱭᱟᱱ ᱫᱚ ᱡᱩᱫᱤ ᱡᱟᱦᱟᱸᱭ ᱵᱟᱯᱮ ᱯᱟᱲᱦᱟᱣ ᱟᱠᱟᱫᱟ, ᱤᱧ ᱫᱩᱧ ᱢᱚᱱᱮᱭᱟ ᱱᱚᱣᱟ ᱜᱟᱭᱟᱱ ᱫᱚ ᱯᱩᱨᱟᱹ ᱯᱷᱮᱰ ᱠᱷᱚᱱᱟᱜ ᱢᱩᱪᱟᱹᱫ ᱫᱷᱟᱹᱵᱤᱡ ᱯᱟᱲᱦᱟᱣ ᱞᱟᱹᱠᱛᱤ ᱠᱟᱱᱟ᱾ ᱟᱨ ᱵᱟᱝᱠᱷᱟᱱ ᱯᱚᱨᱚᱵᱚᱨᱛᱤ ᱠᱷᱮᱛᱨᱮ ᱱᱚᱣᱟ ᱜᱟᱭᱟᱱ ᱯᱟᱲᱦᱟᱣ ᱨᱮᱱᱟᱜ ᱚᱠᱛᱚ ᱵᱟᱯᱮ ᱧᱟᱢᱟ, ᱟᱨ ᱯᱚᱨᱚᱵᱚᱨᱛᱤ ᱠᱷᱮᱛᱨᱮ ᱵᱟᱝᱯᱮ ᱯᱟᱲᱦᱟᱣ ᱫᱟᱲᱮᱭᱟᱜᱼᱟ᱾ ᱠᱤᱱᱛᱩ ᱚᱱᱟ ᱞᱮᱠᱟᱛᱮ ᱱᱚᱣᱟ ᱨᱮᱱᱟᱜ ᱡᱟᱦᱟᱸ ᱜᱟᱭᱟᱱ ᱨᱮᱱᱟᱜ ᱰᱤᱴᱮᱞᱥ ᱛᱮ ᱚᱱᱟ ᱠᱤᱱᱛᱩ ᱟᱯᱮ ᱵᱟᱝᱯᱮ ᱵᱟᱰᱟᱭ ᱛᱮᱵᱟᱜ ᱫᱟᱲᱮᱭᱟᱜᱼᱟ, ᱵᱟᱰᱟᱭ ᱧᱟᱢ ᱫᱟᱲᱮᱭᱟᱜᱼᱟ ᱢᱮᱱᱫᱚ᱾ ᱛᱚ ᱚᱱᱟᱛᱤᱧ ᱢᱮᱱᱟ ᱱᱚᱣᱟ ᱜᱟᱭᱟᱱ ᱫᱚ ᱡᱟᱦᱟᱸ ᱟᱠᱷᱲᱟ ᱠᱚ ᱪᱟᱞᱟᱜ ᱠᱟᱱᱟ, ᱚᱱᱟ ᱞᱮᱠᱟᱛᱮ ᱪᱟᱞᱟᱣ ᱪᱟᱞᱟᱜᱼᱟ᱾ ᱟᱨ ᱡᱩᱫᱤ ᱟᱯᱮᱭᱟᱜ ᱚᱱᱠᱟ ᱤᱢᱯᱚᱨᱴᱮᱱᱥ ᱢᱮᱱᱟᱜ ᱟᱠᱟᱫᱟ, ᱛᱟᱲᱟᱛᱟᱲᱤ ᱫᱚᱨᱠᱟᱨ ᱠᱟᱱ ᱠᱷᱟᱱ, ᱮᱸᱰᱮᱠᱷᱟᱱ ᱫᱚ ᱱᱤᱭᱟᱹ ᱯᱚᱨᱮᱨ ᱵᱷᱤᱰᱤᱭᱳ ᱨᱮ ᱟᱯᱮ ᱠᱚ ᱞᱟᱹᱜᱤᱫ ᱛᱮ ᱚᱱᱟ ᱡᱟᱦᱟᱸ ᱥᱟᱨ ᱠᱟᱛᱷᱟ ᱯᱮ ᱢᱮᱱᱮᱫ ᱠᱟᱱᱟ, ᱚᱱᱟ ᱵᱷᱤᱰᱤᱭᱳ ᱟᱯᱮ ᱠᱚ ᱥᱟᱢᱟᱝ ᱨᱮᱧ ᱟᱹᱜᱩᱭᱟ᱾ ᱛᱚ ᱪᱚᱞᱚ ᱛᱚᱵᱮ ᱛᱮᱦᱮᱧ ᱱᱚᱰᱮ ᱡᱟᱦᱟᱸ 45 ᱱᱚᱢᱵᱚᱨ ᱟᱠᱷᱲᱟ ᱢᱮᱱᱟᱜ ᱟᱠᱟᱫᱟ, ᱚᱱᱟ 45 ᱱᱚᱢᱵᱚᱨ ᱟᱠᱷᱲᱟ ᱨᱮ ᱱᱚᱣᱟ ᱵᱚᱱ ᱯᱟᱲᱦᱟᱜᱼᱟ ᱟᱨ ᱵᱚᱱ ᱧᱮᱞᱟ᱾ ᱛᱚ ᱥᱟᱞᱤᱢ, ᱠᱮᱞᱢᱮᱴ, ᱡᱚᱰᱚ ᱟᱨ ᱵᱤᱨᱫᱷᱟᱹᱨ ᱠᱚ ᱧᱮᱧᱮᱞ ᱠᱚ ᱦᱮᱡ ᱟᱠᱟᱱᱟ᱾ ᱠᱮᱞᱢᱮᱴ, ᱢᱟᱹᱡᱷᱤ ᱜᱚᱢᱠᱮ, ᱥᱟᱞᱤᱢ, ᱱᱤᱛ ᱛᱮᱜᱮ ᱠᱩᱲᱤ ᱦᱚᱯᱚᱱ ᱫᱚ ᱚᱠᱟ ᱜᱚᱜ ᱮᱱᱟᱭ? ᱥᱟᱞᱤᱢᱮ ᱢᱮᱱᱮᱫ ᱠᱟᱱᱟ, ᱵᱟᱹᱵᱩ ᱠᱮᱞᱢᱮᱴ, ᱥᱟᱹᱨᱩ ᱥᱟᱠᱟᱢ ᱪᱮᱛᱟᱱ ᱥᱤᱥᱤᱨ ᱫᱟᱜ ᱛᱤᱱ ᱜᱷᱟᱹᱲᱤᱡ ᱵᱟᱝ ᱛᱟᱦᱮᱱᱟ? ᱠᱮᱞᱢᱮᱴ, ᱜᱚᱢᱠᱮ ᱴᱷᱤᱠᱮ ᱢᱮᱱ ᱟᱠᱟᱫᱼᱟ, ᱠᱩᱞ ᱛᱟᱹᱱᱤᱡ ᱜᱮᱭ ᱡᱚᱢ ᱠᱮᱫ ᱠᱤᱱᱟ᱾ ᱡᱚᱰᱚ ᱦᱮᱡ ᱮᱱᱟᱭ, ᱚᱱᱟ ᱪᱮᱠᱟ ᱠᱚ ᱢᱮᱱᱟ, ᱠᱷᱟᱴᱟᱵ ᱞᱮᱱᱠᱷᱟᱱ ᱪᱟᱴᱚᱜᱚᱜᱼᱟ, ᱟᱨ ᱞᱟᱲᱟᱵ ᱞᱮᱱᱠᱷᱟᱱ ᱯᱟᱲᱟᱜᱼᱟ, ᱫᱩᱨᱩᱵ ᱞᱮᱱᱠᱷᱟᱱ ᱯᱩᱨᱟᱹᱜᱼᱟ, ᱟᱨ ᱩᱱᱩᱢ ᱞᱮᱱᱠᱷᱟᱱ ᱛᱩᱱᱩᱢᱟ᱾ ᱥᱮ ᱞᱟᱹᱴᱤᱡ ᱦᱚᱭ ᱞᱟᱹᱴᱤᱡ᱾ ᱛᱚ ᱥᱟᱞᱤᱢᱮ ᱢᱮᱱᱮᱫ ᱠᱟᱱᱟ, ᱡᱚᱰᱚ ᱵᱚᱠᱚᱧ, ᱟᱢᱟᱜ ᱠᱟᱛᱷᱟ ᱨᱮᱱᱟᱝ ᱵᱷᱮᱫ ᱢᱟ ᱚᱠᱟ ᱦᱚᱸ ᱵᱟᱝ ᱤᱧ ᱵᱩᱡᱷᱟᱹᱣ ᱞᱮᱫ ᱫᱚ᱾ ᱡᱚᱰᱚᱭ ᱢᱮᱱᱮᱫ ᱠᱟᱱᱟ, ᱦᱩᱲᱩ ᱜᱮ ᱯᱮᱴᱮᱨᱟ, ᱦᱩᱲᱩ ᱜᱮ ᱯᱮᱴᱮᱡᱟ, ᱟᱨ ᱦᱚᱲ ᱫᱚ ᱵᱟᱝᱟ᱾ ᱠᱟᱛᱷᱟ ᱛᱮᱜᱮ ᱵᱤᱵᱤᱭᱟ, ᱡᱚᱢ ᱛᱮᱫᱚ ᱵᱟᱝᱟ᱾ ᱚᱠᱟ ᱞᱮᱠᱟᱢ ᱮᱨᱟ, ᱚᱱᱠᱟ ᱜᱮᱢ ᱤᱨᱟ᱾ ᱯᱟᱹᱦᱤᱞ ᱠᱟᱛᱷᱟ, ᱟᱸᱜᱷᱟᱲ ᱤᱛᱟᱹ ᱵᱟᱝ ᱛᱟᱦᱮᱱᱟ᱾ ᱛᱚ ᱱᱚᱰᱮ ᱡᱚᱰᱚ ᱡᱟᱦᱟᱸ ᱠᱟᱛᱷᱟ ᱠᱚ ᱢᱮᱱ ᱠᱟᱫᱟ, ᱡᱷᱚᱛᱚ ᱫᱚ ᱱᱚᱣᱟ ᱫᱚ ᱵᱷᱮᱱᱛᱟ ᱠᱟᱛᱷᱟ ᱞᱮᱠᱟᱛᱮ ᱥᱮ ᱢᱮᱱ ᱠᱟᱛᱷᱟ ᱞᱮᱠᱟᱛᱮ ᱱᱚᱰᱮ ᱟᱭᱟᱜ ᱠᱟᱛᱷᱟ ᱠᱚ ᱱᱚᱰᱮᱭ ᱥᱚᱫᱚᱨᱮᱫ ᱠᱟᱱᱟ᱾ ᱠᱤᱱᱛᱩ ᱱᱚᱰᱮ ᱥᱟᱞᱮᱢ ᱚᱱᱟ ᱠᱚ ᱠᱟᱛᱷᱟ ᱨᱮᱱᱟᱜ ᱵᱷᱮᱫ ᱵᱟᱭ ᱵᱩᱡᱷᱟᱹᱣ ᱫᱟᱲᱮᱭᱟᱜ ᱠᱟᱱᱟ᱾ ᱛᱟᱯᱚᱨᱮ ᱥᱟᱞᱤᱢᱮ ᱢᱮᱱᱮᱫ ᱠᱟᱱᱟ, ᱛᱷᱤᱨᱚᱜ ᱢᱮᱭᱟ ᱡᱚᱰᱚ, ᱵᱟᱝᱠᱷᱟᱱ ᱮᱢ ᱧᱮᱞᱟ ᱱᱚᱰᱮ ᱜᱮᱞᱟᱝ ᱫᱟᱹᱲ ᱜᱤᱰᱤᱭᱟᱢᱟ, ᱫᱟᱲᱮ ᱜᱤᱰᱤᱭᱟᱢᱟ᱾ ᱟᱨ ᱟᱢ ᱡᱚᱰᱚ ᱫᱟᱨᱦᱟ ᱫᱟᱜ ᱨᱮ ᱵᱟᱝᱞᱟᱝ ᱚᱛᱟ ᱩᱧᱩᱢ ᱞᱮᱢ ᱠᱷᱟᱱ ᱵᱟᱝ ᱜᱟᱱᱚᱜᱼᱟ᱾ ᱛᱚ ᱱᱚᱰᱮ ᱢᱚᱫᱽᱫᱷᱮ ᱠᱮᱞᱢᱮᱴ ᱟᱨ ᱥᱟᱞᱤᱢ ᱡᱚᱰᱚ ᱢᱚᱫᱽᱫᱷᱮ ᱨᱮ ᱪᱤᱠᱟᱹᱜ ᱠᱟᱱᱟ ᱠᱤᱱ ᱡᱮ ᱟᱹᱠᱤᱱ ᱢᱚᱫᱽᱫᱷᱮ ᱨᱮ ᱠᱟᱛᱷᱟ ᱨᱟᱯᱟᱪᱟᱜ ᱦᱩᱭᱩᱜ ᱠᱟᱱᱟ᱾ ᱡᱚᱰᱚᱭ ᱢᱮᱱᱮᱫ ᱠᱟᱱᱟ, ᱜᱚᱢᱠᱮ, ᱟᱹᱰᱤ ᱵᱷᱟᱹᱜᱤ ᱦᱚᱲ ᱠᱟᱱᱟᱢ, ᱤᱧᱟᱹᱜ ᱡᱤᱣᱤᱢ ᱵᱟᱧᱪᱟᱣ ᱠᱮᱫᱟ᱾ ᱦᱚᱭ ᱡᱤᱣᱤ ᱦᱟᱥᱟ ᱦᱚᱲᱢᱚ, ᱦᱚᱲ ᱵᱷᱚᱨᱥᱟ ᱛᱩᱢᱵᱟᱹ ᱨᱟᱥᱟ, ᱨᱮᱸᱜᱮᱡ ᱵᱮᱞᱟ ᱴᱮᱸᱜᱚᱡ, ᱛᱟᱠ ᱵᱮᱞᱟ ᱛᱩᱠ, ᱥᱩᱞᱩᱠ ᱛᱮ ᱢᱩᱞᱩᱠ ᱠᱚ ᱡᱚᱢᱟ᱾ ᱱᱚᱰᱮ ᱦᱚᱸ ᱟᱨᱚ ᱥᱮᱨᱚᱠᱚᱢ ᱚᱱᱠᱟᱱᱟᱜ ᱠᱟᱛᱷᱟ ᱜᱮ ᱠᱮᱞᱢᱮᱴ ᱮ ᱟᱸᱡᱚᱢᱟᱭ ᱠᱟᱱᱟ᱾ ᱢᱮᱱᱫᱚ ᱦᱚᱭ ᱡᱤᱣᱤ ᱦᱟᱥᱟ ᱦᱚᱲᱢᱚ, ᱦᱚᱲ ᱵᱷᱚᱨᱥᱟ ᱛᱩᱢᱵᱟᱹ ᱨᱟᱥᱟ, ᱨᱮᱸᱜᱮᱡ ᱵᱮᱞᱟ ᱴᱮᱸᱜᱚᱡ, ᱛᱟᱠ ᱵᱮᱞᱟ ᱛᱩᱠ, ᱥᱩᱞᱩᱠ ᱛᱮ ᱢᱩᱞᱩᱠ ᱠᱚ ᱡᱚᱢᱟ᱾ ᱛᱚ ᱱᱚᱰᱮ ᱢᱤᱫᱴᱟᱝ ᱠᱟᱛᱷᱟ ᱡᱟᱦᱟᱸ ᱡᱚᱰᱚᱭ ᱢᱮᱱᱮᱫ ᱠᱟᱱᱟ, ᱚᱱᱟ ᱫᱚ ᱢᱮᱱ ᱠᱟᱛᱷᱟ ᱮᱵᱚᱝ ᱚᱱᱟ ᱨᱮᱱᱟᱜ ᱜᱟᱹᱦᱤᱨ ᱢᱮᱱᱮᱫ ᱢᱮᱱᱟᱜ ᱟᱠᱟᱫᱟ᱾ ᱛᱚ ᱥᱟᱞᱤᱢ ᱛᱟᱯᱚᱨᱮ ᱢᱮᱱᱫᱟ, ᱡᱚᱰᱚ ᱵᱷᱟᱭᱭᱟ ᱠᱟᱛᱮᱫ ᱛᱷᱤᱨᱚᱜ ᱢᱮᱭᱟ᱾ ᱡᱚᱰᱚ ᱞᱟᱸᱫᱟ ᱫᱟᱹᱲ ᱧᱤᱨ ᱮᱱᱟᱭ᱾ ᱩᱦ, ᱠᱮᱞᱢᱮᱴ, ᱜᱚᱢᱠᱮ ᱫᱮᱞᱟᱝ, ᱡᱚᱰᱚ ᱥᱟᱵ ᱫᱚ ᱵᱟᱝ ᱫᱟᱲᱮᱭᱟᱜᱼᱟ᱾ ᱪᱟᱞᱟᱣ ᱮᱱᱟ ᱠᱤᱱ᱾ ᱛᱚ ᱤᱱᱟᱹ ᱯᱚᱨᱮ ᱢᱮᱱᱟᱜ ᱠᱟᱱᱟ ᱟᱠᱷᱲᱟ ᱱᱟᱢᱵᱟᱨ 46᱾ ᱵᱤᱨ ᱫᱤᱥᱚᱢ ᱨᱮ ᱵᱤᱨᱥᱤᱧ ᱢᱟᱹᱡᱷᱤ, ᱩᱱ ᱡᱚᱠᱷᱚᱡ ᱵᱤᱨ ᱯᱟᱨᱟᱱᱤᱠ ᱜᱮ ᱦᱤᱡᱩᱜ ᱟᱭ᱾ ᱵᱤᱨᱥᱤᱧ ᱢᱮᱱᱮᱫ ᱠᱟᱱᱟ ᱮᱠᱞᱟ ᱨᱮ, ᱱᱚᱣᱟ ᱦᱟᱹᱨᱭᱟᱹᱲ ᱢᱩᱞᱩᱠ ᱨᱮ ᱫᱟᱹᱱᱢᱤ ᱨᱟᱡᱽ ᱦᱮᱡ ᱠᱟᱛᱮ ᱟᱡᱟᱜ ᱟᱹᱭᱫᱟᱹᱨᱤᱭᱮ ᱪᱟᱞᱟᱣᱮᱜᱼᱟ᱾ ᱨᱟᱡᱟ ᱵᱟᱹᱵᱩ ᱫᱤᱥᱟᱹᱭ ᱢᱮ, ᱫᱷᱟᱹᱨᱛᱤ ᱫᱩᱱᱤᱭᱟᱹ ᱵᱩᱨᱩ ᱦᱟᱨᱟ, ᱠᱷᱟᱲᱟᱝ ᱫᱟᱲᱟᱝ ᱫᱷᱤᱨᱤ ᱪᱟᱹᱣᱲᱤ ᱟᱨ ᱦᱚᱸ ᱦᱟᱱᱮ ᱧᱮᱞ ᱢᱮ ᱪᱮᱬᱮ ᱪᱮᱰᱮ ᱪᱟᱢᱯᱮᱲ ᱵᱟᱲᱮ᱾ ᱥᱟᱱᱟᱢᱟᱜ ᱮᱢ ᱟᱞᱚᱯ ᱤᱫᱤ ᱠᱮᱜᱼᱟ᱾ ᱛᱟᱦᱮᱸ ᱠᱟᱱᱟ ᱠᱟᱨᱟᱢ, ᱠᱟᱫᱟᱢ, ᱥᱟᱨᱡᱚᱢ, ᱢᱟᱛᱠᱚᱢ, ᱢᱮᱨᱟᱞ, ᱧᱮᱞ ᱢᱮ ᱪᱮᱫ ᱪᱤᱠᱟᱹᱭᱮᱱᱟ᱾ ᱞᱟᱲ ᱵᱟᱸᱫᱚ ᱥᱟᱱᱟᱢᱟᱜ ᱮᱢ ᱢᱩᱪᱟᱹᱫ ᱠᱮᱫᱼᱟ᱾ ᱱᱩᱱᱟᱹᱜ ᱵᱟᱹᱲᱤᱡ ᱠᱟᱹᱢᱤ ᱠᱟᱛᱮᱫ ᱢᱟᱱ ᱫᱤᱥᱚᱢ ᱟᱨ ᱥᱤᱸᱜᱟᱹ ᱫᱤᱥᱚᱢ ᱦᱚᱲ ᱱᱮᱭᱟᱣ ᱛᱩᱯᱩᱫ ᱨᱮᱢ ᱡᱚᱵᱮ ᱠᱮᱫ ᱠᱚᱣᱟ᱾ ᱵᱤᱨ ᱯᱟᱨᱟᱱᱤᱠᱮ ᱢᱮᱱᱮᱫ ᱠᱟᱱᱟ, ᱦᱤᱡᱩᱜ ᱟᱭ᱾ ᱡᱚᱦᱟᱨ ᱢᱟᱹᱡᱷᱤ, ᱢᱟᱹᱡᱷᱤ ᱟᱵᱚ ᱱᱚᱣᱟ ᱵᱤᱨ ᱫᱤᱥᱚᱢ ᱨᱮ ᱚᱠᱟ ᱨᱤᱱᱤᱡ ᱢᱤᱫ ᱠᱩᱲᱤ ᱦᱚᱯᱚᱱ ᱪᱚ ᱵᱟᱝ ᱪᱚ ᱠᱩᱞ ᱵᱟᱝ ᱪᱚ ᱵᱚᱸᱜᱟ ᱵᱟᱝ ᱫᱚ ᱪᱤᱞᱤ ᱪᱚᱠᱚ ᱛᱮᱜᱮᱱ ᱟᱠᱟᱫᱮᱭᱟ᱾ ᱵᱤᱨᱥᱤᱧ, ᱤᱥ, ᱯᱟᱨᱟᱱᱤᱠ ᱡᱟᱦᱟᱸ ᱠᱚᱨᱮ ᱜᱷᱟᱹᱞ ᱢᱮᱱᱟᱜᱼᱟ? ᱵᱤᱨ ᱯᱟᱨᱟᱱᱤᱠᱮ ᱢᱮᱱᱮᱫ ᱠᱟᱱᱟ, ᱦᱳᱭ ᱢᱟᱹᱡᱷᱤ, ᱵᱟᱨ ᱯᱮ ᱴᱷᱮᱱ ᱜᱷᱟᱹᱞ ᱢᱮᱱᱟᱜᱼᱟ᱾ ᱵᱤᱨᱥᱤᱧ, ᱯᱟᱨᱟᱱᱤᱠ, ᱱᱩᱭ ᱫᱚ ᱪᱤᱞᱤ ᱫᱟᱵᱟ ᱫᱮᱨᱦᱟ ᱵᱚᱸᱜᱟ ᱵᱩᱨᱩ ᱫᱚ ᱵᱟᱝ ᱠᱚ ᱛᱮᱸᱜᱮᱱ ᱟᱠᱟᱫᱮᱭᱟ᱾ ᱱᱚᱣᱟ ᱫᱚ ᱥᱤᱠᱟᱹᱨ ᱫᱤᱥᱚᱢ ᱫᱟᱹᱱᱢᱤ ᱨᱟᱡᱟᱜ ᱠᱷᱮᱞ ᱠᱟᱱᱟ᱾ ᱤᱧᱟᱹᱜ ᱟᱹᱦᱱᱤ-ᱵᱷᱟᱹᱵᱤ ᱢᱮᱱᱮᱫᱼᱟᱭ ᱱᱚᱣᱟ ᱡᱮ ᱱᱤᱛ ᱱᱩᱭ ᱠᱩᱲᱤ ᱦᱚᱯᱚᱱ ᱠᱚ ᱠᱷᱟᱹᱛᱤ ᱜᱤᱰᱤ ᱟᱠᱟᱫ ᱫᱮᱭᱟ᱾ ᱱᱚᱣᱟ ᱠᱟᱹᱢᱤ ᱥᱤᱸᱜᱮ ᱫᱤᱥᱚᱢ ᱯᱟᱦᱴᱟ ᱨᱮᱱ ᱦᱚᱲ ᱠᱚ ᱧᱮᱞ ᱞᱮᱠᱷᱟᱱ ᱴᱷᱤᱠ ᱢᱟᱱ ᱫᱤᱥᱚᱢ ᱦᱚᱲ ᱠᱚ ᱫᱳᱥ ᱠᱚᱣᱟ᱾ ᱮᱱᱠᱷᱟᱱ ᱟᱠᱚ ᱟᱠᱚᱛᱮ ᱵᱷᱟᱹᱜᱤ ᱞᱮᱠᱟ ᱠᱚ ᱨᱚᱲᱚᱜᱼᱟ᱾ ᱱᱚᱣᱟ ᱛᱟᱠ ᱨᱮ ᱥᱤᱠᱟᱹᱨ ᱫᱤᱥᱚᱢ ᱫᱟᱹᱱᱢᱤ ᱨᱟᱡᱽ ᱫᱚ ᱢᱟᱹᱡᱷᱤ ᱜᱟᱹᱫᱤ ᱮ ᱦᱟᱛᱟᱣᱟ᱾ ᱵᱤᱨ ᱯᱟᱨᱟᱱᱤᱠ, ᱢᱟᱹᱡᱷᱤ ᱱᱩᱱᱟᱹᱜ ᱪᱷᱚᱞ ᱪᱷᱚᱞᱚᱱᱟ ᱠᱟᱛᱮ ᱥᱤᱠᱟᱹᱨ ᱫᱤᱥᱚᱢ ᱫᱟᱹᱱᱢᱤ ᱨᱟᱡᱟ ᱢᱟᱹᱡᱷᱤ ᱜᱟᱹᱫᱤᱢ ᱦᱟᱛᱟᱣᱟ? ᱢᱟᱹᱡᱷᱤ, ᱫᱟᱹᱱᱢᱤ ᱨᱟᱡᱟ ᱵᱩᱫᱽᱫᱷᱤ ᱵᱷᱚᱨᱥᱟ ᱟᱹᱰᱤ ᱜᱮᱛᱟᱭ ᱦᱟᱦᱟᱲᱟᱜᱼᱟ᱾ ᱚᱱᱟ ᱪᱮᱠᱟ ᱠᱚ ᱢᱮᱱᱟ, ᱡᱷᱟᱹᱞ ᱠᱷᱚᱱᱟᱜ ᱪᱮᱬᱮ ᱢᱟᱰᱨᱟᱵ ᱠᱟᱛᱮᱫ ᱠᱚ ᱦᱤᱡᱩᱜᱼᱟ ᱟᱨ ᱥᱮᱬᱟ ᱫᱟᱨᱮ ᱧᱮᱞᱛᱮ ᱟᱨ ᱚᱱᱟ ᱫᱟᱨᱮ ᱥᱟᱠᱟᱢ ᱨᱮ ᱟᱵ ᱠᱟᱛᱮᱫ ᱛᱩᱠᱟᱹ ᱠᱚ ᱵᱟᱥᱟ ᱰᱮᱨᱟ ᱠᱚ ᱵᱮᱱᱟᱣᱟ᱾ ᱱᱚᱣᱟ ᱢᱤᱫᱴᱟᱝ ᱤᱢᱯᱚᱨᱴᱮᱱᱴ ᱞᱟᱭᱤᱱ ᱠᱟᱱᱟ᱾ ᱛᱚ ᱱᱚᱰᱮ ᱵᱤᱨᱥᱤᱝ ᱟᱨ ᱵᱤᱨ ᱯᱟᱨᱟᱱᱤᱠ ᱠᱤᱱ ᱜᱟᱞᱢᱟᱨᱟᱣᱮᱫ ᱠᱟᱱᱟ᱾ ᱛᱟᱨᱯᱚᱨᱮ ᱵᱤᱨᱥᱤᱝ ᱮ ᱢᱮᱱᱮᱫ ᱠᱟᱱᱟ, ᱯᱟᱨᱟᱱᱤᱠ, ᱟᱨ ᱡᱟᱦᱟᱱᱟᱜ ᱠᱷᱚᱵᱚᱨᱟᱜ ᱠᱷᱚᱵᱚᱨ ᱵᱟᱝ ᱯᱮ ᱧᱟᱢ ᱟᱠᱟᱫᱟ? ᱵᱤᱨ ᱯᱟᱨᱟᱱᱤᱠ ᱮ ᱢᱮᱱᱮᱫ ᱠᱟᱱᱟ, ᱢᱟᱹᱡᱷᱤ, ᱚᱱᱟ ᱴᱷᱟᱶ ᱨᱮ ᱢᱤᱫ ᱦᱚᱲᱟᱜ ᱯᱟᱸᱡᱟ ᱢᱮᱱᱟᱜᱼᱟ᱾ ᱚᱱᱟ ᱯᱟᱸᱡᱟ ᱧᱮᱧᱮᱞ ᱜᱮ ᱵᱟᱹᱵᱩ ᱥᱤᱫᱟᱹᱢ ᱟᱨ ᱜᱚᱰᱮᱛ ᱫᱩᱧ ᱵᱷᱮᱡᱟ ᱟᱠᱟᱫ ᱠᱤᱱᱟ᱾ ᱡᱟᱦᱟᱱᱟᱜ ᱵᱟᱝ ᱛᱟᱦᱮᱱ ᱛᱚᱞᱟᱥ ᱧᱟᱢ ᱠᱟᱛᱮᱫ ᱮᱱᱟᱝ ᱠᱤᱱ ᱨᱩᱣᱟᱹᱲ ᱦᱤᱡᱩᱜᱼᱟ᱾ ᱵᱤᱨᱥᱤᱝ᱾ ᱯᱟᱨᱟᱱᱤᱠ, ᱫᱮᱞᱟ ᱢᱟᱹᱡᱷᱤ ᱟᱠᱷᱲᱟ ᱥᱮᱫ, ᱚᱱᱛᱮ ᱨᱮᱜᱮ ᱱᱚᱣᱟ ᱠᱚᱨᱮᱱᱟᱜ ᱫᱚ ᱵᱮᱥ ᱚᱠᱚᱡ ᱰᱚᱜᱚᱨ ᱞᱟᱝ ᱦᱟᱛᱟᱣᱟ, ᱰᱚᱜᱚᱨ ᱞᱟᱝ ᱦᱟᱛᱟᱣᱟ᱾ ᱵᱤᱨ ᱯᱟᱨᱟᱱᱤᱠ, ᱦᱳᱭ ᱫᱮᱞᱟᱝ᱾ ᱛᱚ ᱤᱱᱟᱹ ᱯᱚᱨᱮ ᱢᱮᱱᱟᱜ ᱟᱠᱟᱫᱟ ᱟᱠᱷᱲᱟ ᱱᱟᱢᱵᱟᱨ ᱡᱟᱦᱟᱸ ᱫᱚ 47, ᱱᱚᱣᱟ ᱫᱚ ᱯᱚᱨᱮ ᱛᱟᱭᱱᱚᱢ ᱵᱚᱱ ᱜᱟᱞᱢᱟᱨᱟᱣᱟ᱾ ᱛᱚ ᱱᱚᱰᱮ ᱡᱟᱦᱟᱸ ᱠᱚᱛᱚᱠ ᱜᱩᱞᱳ ᱠᱟᱛᱷᱟ ᱧᱟᱢ ᱮᱱᱟ, ᱢᱮᱱᱫᱚ ᱱᱚᱜᱼᱚᱭ ᱢᱮᱱᱟᱜ ᱱᱚᱰᱮ ᱵᱚᱱ ᱧᱮᱞ ᱮᱫᱟ ᱡᱮ ᱡᱟᱦᱟᱸ ᱫᱚ ᱱᱚᱣᱟ ᱠᱟᱛᱷᱟᱭ ᱢᱮᱱᱮᱫ ᱠᱟᱱᱟ ᱚᱠᱚᱭ, ᱡᱮ ᱵᱤᱨ ᱯᱟᱨᱟᱱᱤᱠ ᱮ ᱢᱮᱱᱮᱫ ᱫᱟ ᱡᱮ ᱡᱷᱟᱹᱞ ᱠᱷᱚᱱᱟᱜ ᱪᱮᱬᱮ ᱢᱟᱰᱨᱟᱜ ᱠᱟᱛᱮ ᱠᱚ ᱦᱤᱡᱩᱜᱼᱟ ᱟᱨ ᱥᱮᱬᱟ ᱫᱟᱨᱮ ᱧᱮᱞᱛᱮ ᱟᱨ ᱚᱱᱟ ᱫᱟᱨᱮ ᱱᱟᱹᱲᱤ ᱥᱟᱠᱟᱢ ᱨᱮ ᱟᱵ ᱠᱟᱛᱮ ᱛᱩᱠᱟᱹ ᱠᱚ ᱥᱮ ᱵᱟᱥᱟ ᱰᱮᱨᱟ ᱠᱚ ᱵᱮᱱᱟᱣᱟ᱾ ᱱᱚᱣᱟ ᱫᱚ ᱟᱹᱰᱤ ᱢᱟᱨᱟᱝ ᱜᱟᱹᱦᱤᱨ ᱩᱭᱦᱟᱹᱨ ᱵᱷᱟᱵᱽᱱᱟ ᱪᱤᱱᱛᱟᱹ ᱨᱮᱱᱟᱜ ᱠᱟᱛᱷᱟ ᱠᱟᱱᱟ᱾ ᱛᱚ ᱱᱚᱰᱮ ᱡᱟᱦᱟᱸ ᱥᱤᱫᱟᱹᱢ ᱟᱨ ᱡᱟᱦᱟᱸ ᱫᱚ ᱠᱟᱱᱟ ᱫᱟᱹᱱᱢᱤ ᱨᱟᱡᱽ, ᱢᱮᱱᱫᱚ ᱱᱚᱰᱮ ᱱᱚᱣᱟ ᱵᱤᱨ ᱫᱤᱥᱚᱢ ᱛᱮ ᱦᱮᱡ ᱠᱟᱛᱮᱫ, ᱛᱚ ᱟᱭᱟᱜ ᱡᱟᱦᱟᱸ ᱥᱤᱭᱟᱹᱡᱟᱹᱨᱤ ᱪᱟᱹᱞᱩ ᱟᱠᱟᱫᱟᱭ ᱥᱮ ᱮᱛᱚᱦᱚᱵ ᱟᱠᱟᱫᱟᱭ, ᱛᱚ ᱚᱱᱟ ᱞᱮᱠᱟᱛᱮ ᱵᱤᱨᱥᱤᱝ ᱟᱨ ᱯᱟᱨᱟᱱᱤᱠ ᱠᱤᱱ ᱜᱟᱞᱢᱟᱨᱟᱣ ᱠᱟᱱᱟ ᱡᱮ ᱥᱤᱠᱟᱹᱨ ᱫᱚ, ᱥᱤᱠᱟᱹᱨ ᱨᱟᱡᱟ ᱡᱟᱦᱟᱸ, ᱫᱟᱹᱱᱢᱤ ᱨᱟᱡᱟ ᱡᱟᱦᱟᱸ ᱠᱟᱱᱟᱭ, ᱛᱚ ᱩᱱᱤᱭᱟᱜ ᱟᱹᱠᱤᱞ ᱫᱚ ᱟᱹᱰᱤ ᱰᱷᱮᱨ ᱜᱮᱛᱟᱭᱟ ᱥᱮ ᱟᱹᱰᱤ ᱦᱟᱦᱟᱲᱟᱜ ᱜᱮᱛᱟᱭᱟ ᱟᱹᱠᱤᱞ ᱨᱮᱱᱟᱜ ᱡᱟᱦᱟᱸ ᱜᱮᱭᱟᱱ ᱛᱟᱭ᱾ ᱚᱠᱟ ᱞᱮᱠᱟᱛᱮ ᱱᱚᱣᱟ ᱢᱟᱱ ᱫᱤᱥᱚᱢ ᱟᱨ ᱵᱤᱨ ᱫᱤᱥᱚᱢ ᱦᱟᱢᱮᱴ ᱦᱩᱭᱩᱜᱼᱟ, ᱚᱱᱟ ᱨᱮᱱᱟᱜ ᱩᱱᱤᱭᱟᱜ ᱠᱩᱨᱩᱢᱩᱴᱩ ᱥᱮ ᱨᱤᱠᱟᱹ ᱠᱟᱫᱟᱭ᱾ ᱡᱟᱦᱟᱸ ᱫᱚ ᱱᱚᱰᱮ ᱧᱮᱞᱚᱜ ᱠᱟᱱᱟ ᱡᱮ ᱢᱟᱱ ᱫᱤᱥᱚᱢ ᱟᱨ ᱵᱤᱨ ᱫᱤᱥᱚᱢ ᱨᱮᱱ ᱪᱤᱠᱟᱹ ᱟᱠᱟᱫ ᱠᱚᱣᱟ, ᱩᱱᱠᱩ ᱢᱩᱫᱽᱨᱮ ᱠᱟᱹᱭᱡᱟᱹ ᱠᱷᱟᱹᱯᱟᱹᱨᱤ ᱞᱟᱜᱟᱣ ᱦᱚᱪᱚ ᱟᱠᱟᱫᱟᱭ᱾ ᱱᱚᱣᱟ ᱵᱤᱨᱥᱤᱝ ᱟᱨ ᱵᱤᱨ ᱯᱟᱨᱟᱱᱤᱠ ᱠᱤᱱ ᱜᱟᱞᱢᱟᱨᱟᱣᱮᱫ ᱠᱟᱱᱟ᱾ ᱦᱮᱸ, ᱛᱚ ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ ᱡᱮ ᱱᱚᱣᱟ ᱠᱟᱛᱷᱟ ᱡᱟᱦᱟᱸᱭ ᱞᱟᱹᱭ ᱦᱚᱪᱚᱭᱮᱫᱟ ᱡᱮ ᱱᱤᱛᱚᱜ ᱫᱚ ᱪᱮᱫ ᱮ ᱪᱤᱠᱟᱹᱭᱮᱫᱟ, ᱱᱚᱣᱟ ᱫᱚ ᱩᱱᱤ ᱫᱚ ᱢᱟᱹᱡᱷᱤ ᱜᱚᱫᱤ ᱦᱟᱛᱟᱣ ᱞᱟᱹᱜᱤᱫ ᱛᱮ ᱥᱮ ᱱᱚᱰᱮᱱᱟᱜ ᱡᱟᱭᱜᱟᱭ ᱫᱚᱠᱷᱚᱞ ᱞᱟᱹᱜᱤᱫ ᱥᱮ ᱱᱚᱣᱟ ᱴᱚᱴᱷᱟᱭ ᱫᱚᱠᱷᱚᱞ ᱞᱟᱹᱜᱤᱫ ᱛᱮ ᱱᱚᱝᱠᱟᱱᱟᱜ ᱩᱭᱦᱟᱹᱨ ᱵᱷᱟᱵᱽᱱᱟ ᱛᱟᱭ, ᱫᱟᱹᱱᱢᱤ ᱨᱟᱡᱟ᱾ ᱟᱨ ᱱᱚᱰᱮ ᱢᱤᱫᱴᱟᱝ ᱞᱟᱭᱤᱱ ᱱᱚᱰᱮ ᱵᱚᱱ ᱧᱮᱞ ᱠᱮᱫᱟ, ᱡᱟᱦᱟᱸ ᱫᱚ ᱢᱮᱱ ᱠᱟᱫᱟᱭ ᱞᱟᱦᱟᱱᱟᱜ ᱯᱟᱨᱴ ᱨᱮ ᱡᱚᱰᱚᱣᱟᱜ ᱡᱟᱦᱟᱸ ᱠᱟᱛᱷᱟ ᱠᱚ, ᱱᱚᱣᱟ ᱫᱚ ᱢᱤᱫᱴᱟᱝ ᱢᱮᱱ ᱠᱟᱛᱷᱟ ᱠᱟᱱᱟ, ᱚᱱᱟ ᱨᱮᱱᱟᱜ ᱜᱟᱹᱦᱤᱨ ᱢᱮᱱᱮᱫ ᱢᱮᱱᱟᱜ ᱟᱠᱟᱫᱟ᱾ ᱟᱨ ᱱᱚᱜᱼᱚᱭ ᱡᱮᱢᱚᱱ ᱱᱚᱰᱮ ᱦᱚᱸ ᱢᱤᱫᱴᱟᱝ ᱱᱚᱰᱮ ᱠᱚᱛᱚᱠ ᱜᱩᱞᱳ ᱢᱮᱱᱟᱜ ᱟᱠᱟᱫᱟ, ᱢᱮᱱᱮᱫ ᱠᱟᱱᱟᱭ, ᱦᱮᱸ, ᱠᱟᱛᱷᱟ ᱛᱮᱜᱮ ᱵᱤᱵᱤᱭᱟ, ᱡᱚᱢ ᱛᱮᱫᱚ ᱵᱟᱝᱟ, ᱚᱠᱟ ᱞᱮᱠᱟᱢ ᱮᱨᱟ ᱚᱱᱠᱟ ᱜᱮᱢ ᱤᱨᱟ᱾ ᱦᱮᱸ, ᱯᱟᱹᱦᱤᱞ ᱠᱟᱛᱷᱟ ᱟᱜᱷᱟᱲ ᱤᱛᱟᱹ ᱵᱟᱝ ᱛᱟᱦᱮᱱᱟ᱾ ᱱᱚᱣᱟ ᱠᱚᱫᱚ ᱡᱷᱚᱛᱚ ᱢᱤᱫᱴᱟᱝ ᱢᱮᱱ ᱠᱟᱛᱷᱟ ᱠᱟᱱᱟ, ᱱᱚᱣᱟ ᱨᱮᱱᱟᱜ ᱜᱟᱹᱦᱤᱨ ᱢᱮᱱᱮᱫ ᱢᱮᱱᱟᱜ ᱟᱠᱟᱫᱟ, ᱡᱟᱦᱟᱸ ᱫᱚ ᱥᱟᱞᱤᱢ ᱱᱚᱣᱟ ᱨᱮᱱᱟᱜ ᱢᱮᱱᱮᱫ ᱠᱚᱫᱚ ᱵᱟᱭ ᱵᱩᱡᱽ ᱫᱟᱲᱮ ᱠᱟᱣᱫᱟ, ᱚᱱᱟ ᱞᱮᱠᱟᱛᱮ ᱩᱱᱤ ᱥᱟᱶᱛᱮ ᱠᱟᱛᱷᱟ ᱨᱚᱯᱚᱲ ᱨᱟᱯᱟᱪᱟᱜ ᱦᱩᱭ ᱟᱠᱟᱱᱟ᱾ ᱛᱚ ᱱᱚᱣᱟ ᱛᱟᱦᱮᱸ ᱠᱟᱱᱟ ᱛᱮᱦᱮᱧᱟᱜ 45 ᱟᱨ 46 ᱱᱚᱢᱵᱚᱨ ᱟᱠᱷᱲᱟ᱾ ᱤᱱᱟᱹ ᱯᱚᱨᱮ ᱫᱚᱵᱚᱱ ᱜᱟᱞᱢᱟᱨᱟᱣᱟ ᱯᱚᱨᱮᱨ ᱟᱠᱷᱲᱟ ᱠᱚ᱾ ᱢᱟ ᱮᱱᱠᱷᱟᱱ ᱱᱚᱰᱮ ᱜᱮ ᱢᱩᱪᱟᱹᱫ ᱮᱫᱟ᱾ ᱟᱨ ᱢᱤᱫᱴᱟᱝ ᱠᱟᱛᱷᱟ ᱢᱩᱪᱟᱹᱫ ᱤᱧ ᱢᱮᱱᱮᱫ ᱠᱟᱱᱟ, ᱡᱟᱦᱟᱸᱭ ᱯᱮ ᱚᱱᱠᱟ ᱯᱮ ᱢᱮᱱᱮᱫ ᱛᱟᱵᱚᱱᱟ, ᱛᱚ ᱜᱟᱭᱟᱱ ᱢᱤᱫ ᱫᱷᱟᱣ ᱯᱟᱲᱦᱟᱣ ᱪᱟᱵᱟᱭ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱛᱟᱯᱚᱨᱮ ᱤᱧ ᱞᱟᱹᱭ ᱠᱟᱫᱟ ᱡᱮ ᱱᱚᱣᱟ ᱨᱮᱱᱟᱜ ᱡᱟᱦᱟᱸ ᱞᱮᱠᱟᱱᱟᱜ MCQ ᱠᱩᱠᱞᱤ ᱠᱚ ᱦᱩᱭᱩᱜᱼᱟ, ᱡᱟᱦᱟᱸ ᱞᱮᱠᱟᱱᱟᱜ ᱠᱩᱠᱞᱤ ᱠᱚ ᱦᱩᱭᱩᱜᱼᱟ, ᱚᱱᱟ ᱠᱚ ᱥᱟᱱᱟᱢᱟᱜ ᱜᱮ ᱟᱯᱮ ᱠᱚ ᱥᱟᱢᱟᱝ ᱨᱮ ᱵᱷᱤᱰᱤᱭᱳ ᱛᱟᱞᱟᱛᱮ ᱟᱹᱜᱩ ᱦᱩᱭᱩᱜᱼᱟ᱾ ᱢᱟ ᱮᱱᱠᱷᱟᱱ ᱱᱚᱸᱰᱮ ᱜᱤᱧ ᱢᱩᱪᱟᱹᱫ ᱮᱫᱟ᱾